ᱦᱟᱭ ᱦᱮᱞᱳ, ᱥᱟᱱᱟᱢ ᱜᱟᱛᱮ ᱠᱚ ᱡᱚᱦᱟᱨ ᱜᱮ ᱛᱟᱵᱚ, ᱤᱧ ᱜᱮ ᱯᱷᱟᱹᱜᱩ ᱠᱤᱥᱠᱩ᱾ ᱟᱨ ᱛᱮᱦᱮᱧᱟᱜ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱵᱟᱹᱭ ᱵᱟᱹᱭ ᱛᱮ ᱱᱚᱣᱟ 2025 ᱨᱮᱱᱟᱜ ᱮ ᱵᱟᱹᱜᱤᱭᱟᱵᱚᱱ ᱠᱟᱱᱟ᱾ ᱥᱚᱨᱤ, ᱥᱚᱨᱤ, 2024 ᱨᱮᱱᱟᱜ ᱮ ᱵᱟᱹᱜᱤᱭᱟᱵᱚᱱ ᱠᱟᱱᱟ᱾ ᱟᱨ 2025 ᱨᱮᱱᱟᱜ ᱵᱟᱹᱭ ᱵᱟᱹᱭ ᱛᱮ ᱥᱮᱴᱮᱨ ᱡᱟᱣᱨᱟᱜ ᱠᱟᱱᱟ᱾ ᱛᱚ ᱚᱱᱟ ᱦᱤᱥᱟᱹᱵ ᱛᱮ ᱛᱮᱦᱮᱧ ᱫᱚ ᱱᱟᱦᱟᱜ ᱯᱤᱠᱱᱤᱠ ᱧᱚᱜ ᱦᱩᱭᱩᱜ ᱠᱟᱱᱟ ᱟᱞᱮ ᱟᱹᱛᱩ ᱠᱚᱲᱟ ᱠᱚ ᱤᱫᱤ ᱠᱟᱛᱮᱱ᱾ ᱟᱨ ᱱᱚᱛᱮ ᱨᱮ ᱯᱩᱨᱟᱹ ᱠᱚ ᱪᱷᱩᱴᱟᱹᱣ ᱠᱟᱱᱟ ᱛᱟᱞᱮ, ᱦᱟᱱᱛᱮ ᱨᱮ ᱜᱟᱛᱮ ᱠᱚ, ᱟᱹᱞᱤᱧ ᱫᱚ ᱱᱟᱦᱟᱜ ᱱᱚᱰᱮ ᱞᱤᱧ ᱪᱷᱩᱴᱟᱹᱣ ᱠᱟᱱᱟ ᱵᱟᱨ ᱦᱚᱲ ᱛᱟᱵᱚ᱾ ᱢᱟᱥᱮ ᱠᱤᱪᱷᱩ ᱫᱚ ᱪᱮᱫ ᱞᱮᱠᱟ ᱠᱷᱚᱵᱚᱨ ᱠᱚ? ᱟᱹᱰᱤ ᱱᱟᱯᱟᱭ ᱵᱩᱡᱷᱟᱹᱜ ᱠᱟᱱᱟ ᱵᱚᱦᱚᱜ ᱯᱩᱴᱩᱨ ᱨᱟᱵᱟᱝ ᱨᱮ᱾ ᱨᱟᱵᱟᱝ ᱨᱮ ᱵᱟᱝ? ᱜᱟᱛᱮ ᱠᱚ, ᱦᱟᱯᱮ ᱱᱚᱛᱮ ᱨᱮ ᱛᱟᱵᱚᱱ ᱠᱷᱟᱹᱥᱤ ᱦᱚᱭᱚ ᱪᱟᱹᱞᱩ ᱠᱟᱱᱟ, ᱯᱩᱨᱟᱹ ᱠᱚᱲᱟ ᱠᱚᱠᱚ ᱪᱷᱩᱴᱟᱹᱣ ᱠᱟᱱᱟ ᱛᱟᱞᱮ᱾ ᱟᱨ ᱥᱩᱞᱟᱹᱭᱯᱟᱲ ᱥᱮᱫ ᱦᱟᱸᱜ ᱪᱟᱞᱟᱜ ᱯᱨᱳᱜᱨᱟᱢ ᱢᱮᱱᱟᱜᱼᱟ᱾ 2024 ᱥᱟᱞ ᱢᱟᱭ ᱵᱟᱹᱜᱤᱭᱟᱵᱚᱱ ᱠᱟᱱᱟ ᱵᱟᱹᱭ ᱵᱟᱹᱭ ᱛᱮ᱾ ᱟᱨ ᱢᱚᱱᱮ ᱨᱮ ᱨᱟᱹᱥᱠᱟᱹ ᱦᱚᱸ ᱵᱩᱡᱷᱟᱹᱜᱼᱟ, ᱫᱩᱠ ᱦᱚᱸ ᱵᱩᱡᱷᱟᱹᱜᱼᱟ᱾ ᱟᱫᱚ ᱡᱤᱣᱤ ᱡᱤᱵᱚᱱ ᱠᱟᱛᱷᱟ ᱵᱟᱭ ᱨᱚᱲᱚᱜᱚᱜᱼᱟ, ᱚᱱᱟᱛᱮ ᱟᱹᱛᱩ ᱠᱚᱲᱟ ᱠᱚ ᱤᱫᱤ ᱠᱟᱛᱮᱫ ᱦᱟᱯᱮ ᱯᱤᱠᱱᱤᱠ ᱧᱚᱜᱮ ᱟᱞᱮ ᱚᱱᱟ ᱢᱩᱪᱟᱹᱫ ᱥᱮᱨᱢᱟ ᱨᱮ, 2024 ᱨᱮᱱᱟᱜ ᱢᱩᱪᱟᱹᱫ ᱥᱟᱞ ᱵᱮᱲᱟ ᱨᱮ᱾ ᱟᱨ ᱱᱚᱛᱮ ᱨᱮ ᱠᱚᱲᱟ ᱠᱚ ᱯᱩᱨᱟᱹ ᱠᱚ ᱪᱷᱩᱴᱟᱹᱣ ᱠᱟᱱᱟ᱾ ᱢᱟᱥᱮ ᱛᱟᱵᱚᱱ ᱱᱚᱛᱮ ᱠᱚᱭᱚᱜ ᱧᱚᱜ ᱢᱟ᱾ ᱦᱳᱭ᱾ ᱯᱩᱨᱟᱹ ᱱᱚᱛᱮ ᱨᱮᱠᱚ ᱪᱷᱩᱴᱟᱹᱣ ᱠᱟᱱᱟ ᱛᱟᱞᱮ᱾ ᱪᱟᱹᱞᱩ ᱟᱠᱟᱱᱟ᱾ ᱪᱮᱫ ᱞᱮᱠᱟ ᱰᱟᱠᱛᱚᱨ ᱵᱟᱹᱵᱩ? ᱦᱚᱸ᱾ ᱠᱷᱚᱵᱚᱨ ᱠᱚ ᱞᱟᱹᱭ ᱧᱚᱜ ᱢᱮ ᱛᱟᱞᱟᱝ᱾ ᱠᱷᱚᱵᱚᱨ ᱠᱚᱫᱚ ᱚᱱᱮ ᱚᱱᱠᱟ ᱪᱷᱩᱴᱟᱹᱣ ᱠᱟᱱᱟ ᱵᱚᱱ᱾ ᱟᱪᱪᱷᱟ᱾ ᱴᱷᱤᱠ ᱜᱮᱭᱟ, ᱠᱟᱹᱢᱤ ᱠᱚ ᱪᱟᱹᱞᱩ ᱠᱟᱱᱟ, ᱦᱟᱯᱮ ᱦᱩᱭ ᱵᱟᱲᱟ ᱧᱚᱜ ᱞᱮᱜᱮ ᱱᱟᱦᱟᱜ ᱵᱚᱱ᱾ ᱟᱨ ᱫᱮᱞᱟ ᱧᱟᱯᱟᱢᱟ ᱱᱟᱦᱟᱜ ᱵᱚᱱ᱾ ᱥᱩᱞᱟᱹᱭᱯᱟᱲ ᱰᱮᱢ ᱥᱮᱫ ᱱᱟᱦᱟᱜ ᱪᱟᱞᱟᱣ ᱦᱩᱭᱩᱜ ᱠᱟᱱᱟ᱾ ᱟᱨ ᱤᱱᱴᱟᱨᱮᱥᱴᱤᱝ ᱦᱩᱭᱩᱜᱼᱟ ᱛᱮᱦᱮᱧᱟᱜ ᱵᱞᱚᱜ ᱫᱚ᱾ ᱟᱨ ᱠᱚᱱᱴᱤᱱᱤᱭᱩ ᱧᱮᱞ ᱛᱟᱵᱚᱱ ᱢᱟ ᱵᱷᱤᱰᱤᱭᱳ ᱯᱷᱩᱞ ᱧᱮᱞ᱾ ᱛᱮᱦᱮᱧ ᱡᱟᱦᱟᱸᱭ ᱛᱟᱹᱠᱤᱱᱟᱜ ᱞᱤᱰᱤᱝ ᱤᱫᱤ ᱠᱟᱛᱮ ᱱᱟᱦᱟᱜ ᱱᱚᱣᱟ ᱯᱟᱨᱴᱤ ᱯᱤᱠᱱᱤᱠ ᱱᱟᱦᱟᱜ ᱥᱟᱨ ᱥᱟᱹᱜᱩᱱ ᱟᱠᱟᱱᱟ, ᱛᱚ ᱟᱞᱮᱭᱤᱡ ᱜᱚᱢᱠᱮ ᱥᱟᱶ ᱱᱟᱦᱟᱜ ᱵᱚᱱ ᱨᱚᱯᱚᱲ ᱧᱚᱜᱚᱜᱼᱟ᱾ ᱟᱪᱪᱷᱟ, ᱢᱟᱥᱮ ᱟᱹᱵᱤᱱ ᱪᱮᱫ ᱠᱷᱚᱵᱚᱨ ᱠᱚ ᱞᱟᱹᱭ ᱧᱚᱜ ᱵᱤᱱ᱾ ᱛᱮᱦᱮᱧ ᱟᱹᱵᱤᱱᱟᱜ ᱠᱩᱨᱩᱢᱩᱴᱩ ᱛᱮᱜᱮ ᱟᱵᱚ ᱟᱹᱛᱩ ᱠᱚᱲᱟ ᱠᱚ ᱤᱫᱤ ᱠᱟᱛᱮ ᱯᱤᱠᱱᱤᱠ ᱱᱟᱦᱟᱜ ᱥᱟᱨ ᱥᱟᱹᱜᱩᱱ ᱟᱠᱟᱱᱟ, ᱛᱚ ᱟᱹᱵᱤᱱ ᱢᱤᱫ ᱵᱟᱨ ᱯᱚᱫ ᱠᱟᱛᱷᱟ ᱞᱟᱹᱭ ᱧᱚᱜ ᱵᱤᱱ ᱛᱟᱵᱚ᱾ ᱟᱹᱰᱤ ᱨᱟᱹᱥᱠᱟᱹ ᱨᱮᱱᱟᱜ ᱠᱷᱚᱵᱚᱨ ᱠᱟᱱᱟ᱾ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱦᱮᱸ, ᱦᱮᱸ᱾ ᱡᱮ ᱟᱹᱰᱤ ᱫᱤᱱ ᱯᱚᱨᱮ ᱱᱚᱜᱼᱚ ᱱᱟ ᱯᱨᱟᱭᱤᱡᱽ ᱵᱚᱱ ᱡᱚᱢᱮᱜᱼᱟ ᱱᱟᱦᱟᱜ, ᱵᱚᱞ ᱮᱱᱮᱡ ᱯᱨᱟᱭᱤᱡᱽ᱾ ᱵᱚᱞ ᱮᱱᱮᱡ ᱯᱨᱟᱭᱤᱡᱽ᱾ ᱱᱩᱠᱤᱱ ᱜᱮ ᱱᱟᱦᱟᱜ ᱯᱷᱟᱭᱱᱟᱱᱥᱟᱨ ᱛᱟᱞᱮ, ᱟᱨ ᱱᱩᱠᱤᱱᱟᱜ ᱠᱩᱨᱩᱢᱩᱴᱩ ᱤᱫᱤ ᱠᱟᱛᱮ ᱜᱮ ᱠᱚᱲᱟ ᱠᱚ ᱱᱟᱦᱟᱜ ᱵᱚᱞ ᱮᱱᱮᱡ ᱠᱚ ᱥᱟᱠᱥᱮᱥᱯᱷᱩᱞ ᱠᱟᱛᱮ ᱱᱟᱦᱟᱜ ᱯᱨᱟᱭᱤᱡᱽ ᱠᱚ ᱟᱹᱜᱩ ᱦᱩᱭ ᱟᱠᱟᱱᱟ᱾ ᱟᱨ ᱛᱮᱦᱮᱧ ᱫᱚ ᱚᱱᱮᱧ ᱢᱮᱱ ᱠᱮᱫ ᱞᱮᱠᱟ ᱛᱟᱵᱚᱱ 2024 ᱨᱮᱱᱟᱜ ᱢᱩᱪᱟᱹᱫ ᱥᱟᱞ ᱨᱮ ᱟᱹᱛᱩ ᱠᱚᱲᱟ ᱠᱚᱞᱮ ᱡᱚᱢ ᱢᱤᱫ ᱧᱚᱜᱟ ᱯᱤᱠᱱᱤᱠ ᱱᱟᱦᱟᱜ ᱥᱩᱞᱟᱹᱭᱯᱟᱲ ᱰᱮᱢ ᱪᱟᱞᱟᱣ ᱦᱩᱭᱩᱜ ᱠᱟᱱᱟ᱾ ᱟᱨ ᱱᱩᱠᱤᱱ ᱜᱮ ᱱᱟᱦᱟᱜ ᱛᱟᱞᱮ ᱰᱟᱭᱨᱮᱠᱴᱚᱨ ᱞᱮᱠᱟ, ᱢᱮᱱᱫᱚ ᱡᱚᱛᱚᱣᱟᱜ ᱠᱤᱱ ᱞᱤᱰᱤᱝᱟ, ᱯᱷᱟᱭᱱᱟᱱᱥᱟᱨ ᱠᱟᱱᱟ ᱠᱤᱱ ᱛᱟᱞᱮ᱾ ᱟᱨ ᱱᱩᱠᱤᱱᱟᱜ ᱠᱩᱨᱩᱢᱩᱴᱩ ᱤᱫᱤ ᱛᱮᱜᱮ ᱱᱟᱦᱟᱜ ᱛᱮᱦᱮᱧ ᱯᱤᱠᱱᱤᱠ ᱱᱟᱦᱟᱜ ᱞᱮ ᱡᱚᱢ ᱧᱩ ᱫᱟᱲᱮᱭᱟᱜ ᱠᱟᱱᱟ ᱯᱨᱟᱭᱤᱡᱽ ᱛᱟᱵᱚᱱ, ᱦᱮᱸ ᱪᱮ? ᱢᱟᱥᱮ, ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ, ᱡᱮᱦᱮᱛᱩ ᱟᱹᱰᱤ ᱫᱤᱱ ᱯᱚᱨᱮ ᱵᱚᱞ ᱮᱱᱮᱡ ᱯᱨᱟᱭᱤᱡᱽ ᱡᱚᱢ ᱦᱩᱭᱩᱜ ᱵᱚᱱ ᱡᱚᱢᱮᱫᱼᱟ, ᱦᱳᱭ᱾ ᱛᱟᱞᱟᱨᱮ ᱵᱟᱹᱜᱤ ᱞᱟᱜᱼᱟ ᱞᱮ ᱛᱟᱦᱮᱱ᱾ ᱵᱟᱹᱜᱤ ᱦᱩᱭ ᱞᱮᱱᱟ ᱵᱚᱞ ᱮᱱᱮᱡ ᱯᱨᱟᱭᱤᱡᱽ ᱠᱚᱦᱚᱸ ᱫᱤᱱ ᱜᱮᱞᱮ ᱦᱟᱨᱟᱜᱼᱟ ᱛᱟᱵᱚᱱ, ᱫᱟᱲᱮ ᱵᱟᱞᱮ ᱫᱟᱲᱮᱭᱟᱜᱼᱟ᱾ ᱫᱤᱱ ᱜᱮᱞᱮ ᱦᱟᱨᱟᱜ ᱠᱟᱱᱟᱞᱮ, ᱟᱫᱚ ᱡᱮᱦᱮᱛᱩ ᱟᱹᱰᱤ ᱥᱟᱹᱜᱩᱱ ᱟᱠᱟᱱᱟ ᱱᱚᱣᱟ ᱢᱩᱪᱟᱹᱫ ᱢᱩᱪᱟᱹᱫ, ᱪᱟᱸᱫᱚ ᱵᱚᱸᱜᱟᱭ ᱚᱠᱟ ᱞᱮᱠᱟ ᱪᱚᱭ ᱰᱤᱥᱮᱢᱵᱚᱨ ᱨᱮᱜᱮ ᱱᱟᱦᱟᱜ ᱟᱹᱰᱤ ᱥᱟᱹᱜᱩᱱᱟᱜ ᱞᱮᱭᱟ᱾ ᱦᱳᱭ᱾ ᱛᱟᱵ ᱱᱚᱜᱼᱚᱭ ᱵᱟᱨᱭᱟ ᱯᱮᱭᱟ ᱯᱨᱟᱭᱤᱡᱽ ᱞᱮ ᱟᱹᱜᱩ ᱟᱠᱟᱫᱼᱟ᱾ ᱛᱩᱞᱤ ᱛᱩᱞᱤ ᱜᱮ ᱯᱷᱟᱥᱴ ᱯᱨᱟᱭᱤᱡᱽ, ᱥᱮᱠᱮᱱᱰ ᱯᱨᱟᱭᱤᱡᱽ ᱚᱱᱠᱟ ᱞᱮ ᱟᱹᱜᱩ ᱠᱮᱜᱼᱟ ᱛᱟᱵᱚ᱾ ᱟᱫᱚ ᱚᱱᱟ ᱦᱤᱥᱟᱹᱵ ᱛᱮ ᱛᱮᱦᱮᱧ ᱚᱱᱟ ᱵᱚᱲᱫᱤᱱ ᱠᱟᱱᱟ, ᱚᱱᱟ ᱦᱤᱥᱟᱹᱵ ᱜᱮ ᱱᱟᱦᱟᱜ ᱛᱮᱦᱮᱧ ᱠᱚᱲᱟ ᱠᱚᱣᱟᱜ ᱠᱩᱨᱩᱢᱩᱴᱩ ᱤᱫᱤ ᱠᱟᱛᱮᱫ ᱡᱚᱛᱚ ᱜᱮᱞᱮ ᱴᱷᱟᱹᱣᱠᱟᱹ ᱠᱮᱜᱼᱟ, ᱫᱮᱞᱟ ᱯᱨᱟᱭᱤᱡᱽ ᱵᱚᱱ ᱡᱚᱢᱟ, ᱨᱟᱹᱥᱠᱟᱹ ᱢᱤᱫᱟ ᱵᱚᱱ, ᱡᱚᱢ ᱢᱤᱫᱟ ᱵᱚᱱ᱾ ᱟᱫᱚ ᱱᱚᱣᱟ ᱜᱮ ᱱᱟᱦᱟᱜ ᱞᱮ ᱴᱷᱟᱹᱣᱠᱟᱹ ᱠᱟᱜᱼᱟ, ᱮᱠᱫᱚᱢ ᱥᱩᱞᱟᱹᱭᱯᱟᱲ ᱞᱮ ᱪᱟᱞᱟᱜ ᱠᱟᱱᱟ ᱱᱟᱦᱟᱜ ᱱᱚᱰᱮ ᱫᱚ᱾ ᱛᱟᱦᱞᱮ ᱱᱚᱰᱮ ᱫᱚ ᱱᱟᱦᱟᱜ ᱞᱮ ᱨᱮᱰᱤᱭᱮᱜᱼᱟ, ᱜᱮᱫ ᱜᱮ ᱪᱟᱹᱞᱩ ᱟᱠᱟᱱᱟ᱾ ᱜᱮᱫ ᱡᱩᱛ ᱠᱟᱛᱮ ᱱᱟᱦᱟᱜ ᱤᱥᱤᱱ ᱵᱟᱥᱟᱝ ᱠᱚᱫᱚ ᱦᱟᱸᱰᱮ ᱜᱮ ᱦᱩᱭᱩᱜᱼᱟ ᱛᱟᱵᱚ᱾ ᱦᱟᱸᱰᱮ ᱜᱮ ᱱᱟᱦᱟᱜ ᱤᱥᱤᱱ ᱦᱩᱭᱩᱜᱼᱟ᱾ ᱦᱚᱸ, ᱴᱷᱤᱠ ᱜᱮᱭᱟ, ᱟᱨ ᱫᱮᱞᱟ ᱵᱞᱚᱜ ᱨᱮ ᱠᱚᱱᱴᱤᱱᱤᱭᱩ ᱛᱟᱦᱮᱱ ᱢᱟ ᱛᱟᱵᱚ ᱢᱟᱲᱟᱝ ᱛᱮ᱾ ᱜᱟᱛᱮ ᱠᱚ, ᱱᱤᱛᱚᱜ ᱫᱚ ᱡᱤᱞ ᱠᱚᱫᱚ ᱜᱮᱫ ᱦᱩᱭ ᱠᱮᱜᱼᱟ ᱞᱮ ᱛᱟᱵᱚᱱ᱾ ᱡᱤᱞ ᱠᱚ ᱡᱚᱛᱚᱣᱟᱜ ᱨᱮᱰᱤᱭᱮᱱᱟ᱾ ᱟᱨ ᱱᱤᱛᱚᱜ ᱫᱚ ᱱᱟᱦᱟᱜ ᱥᱩᱞᱟᱹᱭᱯᱟᱲ ᱥᱮᱫ ᱥᱟᱯᱲᱟᱣ ᱠᱟᱛᱮ ᱞᱮ ᱚᱰᱚᱠᱮᱱᱟ ᱛᱟᱵᱚᱱ᱾ ᱟᱨ ᱟᱞᱮ ᱫᱚ ᱱᱟᱦᱟᱜ ᱞᱮ ᱛᱟᱭᱚᱢ ᱟᱠᱟᱱᱟ ᱯᱮ ᱦᱚᱲ᱾ ᱢᱟᱥᱮ ᱛᱟᱵᱚᱱ ᱱᱚᱛᱮ ᱠᱚᱭᱚᱜ ᱧᱚᱜ ᱵᱤᱱ᱾ ᱦᱚᱸ, ᱵᱟᱨ ᱦᱚᱲ ᱠᱤᱱ ᱢᱟᱲᱟᱝ ᱮᱱᱟ ᱱᱟᱦᱟᱜ᱾ ᱱᱩᱭ ᱠᱩᱪᱩ ᱫᱟ ᱛᱟᱵᱚᱱ ᱟᱨ ᱱᱩᱭ ᱦᱩᱭᱩᱜ ᱠᱟᱱᱟ ᱰᱟᱠᱛᱚᱨ ᱵᱟᱹᱵᱩ᱾ ᱩᱱᱫᱤᱱᱟᱜ ᱵᱞᱚᱜ ᱠᱚᱨᱮ ᱱᱟᱥᱮ ᱱᱟᱥᱮ ᱯᱮ ᱧᱮᱞ ᱟᱠᱟᱫᱮᱭᱟ᱾ ᱟᱨ ᱤᱧ ᱢᱟ ᱟᱹᱰᱤ ᱫᱤᱱ ᱫᱤᱱ ᱯᱚᱨᱮ ᱯᱚᱨᱮ ᱜᱮ ᱵᱞᱚᱜ ᱤᱧ ᱛᱮᱭᱟᱨᱮᱜᱼᱟ᱾ ᱱᱩᱭ ᱦᱩᱭᱩᱜ ᱠᱟᱱᱟ ᱦᱟᱸᱜ ᱰᱟᱠᱛᱚᱨ ᱵᱟᱹᱵᱩ ᱟᱨ ᱱᱩᱭ ᱫᱚ ᱦᱩᱭᱩᱜ ᱠᱟᱱᱟ ᱠᱩᱪᱩ ᱫᱟ᱾ ᱟᱨ ᱟᱞᱮ ᱯᱮ ᱦᱚᱲ ᱞᱮ ᱛᱟᱭᱚᱢ ᱟᱠᱟᱱᱟ, ᱢᱟᱲᱟᱝ ᱟᱠᱟᱱᱟ ᱠᱚ ᱛᱟᱞᱮ ᱟᱫᱷᱟᱱ ᱫᱚ, ᱡᱤᱞ ᱠᱚ ᱤᱫᱤ ᱠᱟᱛᱮ ᱠᱚ ᱪᱟᱞᱟᱣᱮᱱᱟ᱾ ᱟᱨ ᱫᱮᱞᱟ ᱵᱚᱱ ᱱᱤᱛᱚᱜ ᱫᱚ ᱥᱤᱫᱷᱟᱹ ᱱᱟᱜ ᱥᱩᱞᱟᱹᱭᱯᱟᱲ ᱨᱮᱜᱮ ᱵᱚᱱ ᱧᱟᱯᱟᱢᱟ᱾ ᱜᱟᱛᱮ ᱠᱚ, ᱯᱷᱟᱭᱱᱟᱞᱤ ᱟᱞᱮᱭᱟᱜ ᱡᱟᱭᱜᱟ ᱛᱮ ᱥᱮᱴᱮᱨ ᱦᱩᱭᱱᱟ ᱱᱟᱦᱟᱜ᱾ ᱟᱨ ᱱᱚᱰᱮ ᱱᱟᱦᱟᱜ ᱛᱟᱵᱚᱱ ᱡᱟᱭᱜᱟ ᱛᱟᱞᱮ, ᱱᱚᱣᱟ ᱥᱟᱣᱩᱱᱰ ᱵᱚᱠᱥ ᱠᱚ ᱢᱮᱱᱟᱜ ᱟᱠᱟᱫᱼᱟ ᱱᱚᱣᱟ ᱫᱟᱨᱮ ᱵᱩᱴᱟᱹ ᱨᱮ᱾ ᱟᱨ ᱱᱚᱰᱮ ᱜᱮ ᱱᱟᱦᱟᱜ ᱤᱥᱤᱱ ᱵᱟᱥᱟᱝ ᱫᱚ ᱦᱩᱭᱩᱜᱼᱟ ᱛᱟᱵᱚᱱ᱾ ᱟᱨ ᱤᱥᱤᱱ ᱵᱟᱥᱟᱝ ᱠᱚᱫᱚ ᱱᱟᱦᱟᱜ ᱥᱯᱮᱥᱟᱞᱤ ᱢᱮᱱᱟᱜ ᱟᱠᱟᱫ ᱠᱚᱣᱟ, ᱩᱱᱠᱩ ᱠᱚ ᱤᱥᱤᱱᱟ᱾ ᱟᱨ ᱟᱞᱮ ᱫᱚ ᱱᱟᱦᱟᱜ ᱫᱟᱬᱟ ᱵᱟᱲᱟ ᱧᱚᱜ ᱦᱩᱭᱩᱜᱼᱟ ᱱᱤᱛᱚᱜ ᱫᱚ ᱛᱟᱵᱚᱱ᱾ ᱫᱮᱞᱟ ᱰᱮᱢ ᱵᱚ ᱫᱟᱬᱟ ᱧᱚᱜ ᱞᱮᱜᱮ᱾ ᱥᱩᱞᱟᱹᱭᱯᱟᱲ ᱰᱮᱢ ᱱᱟᱦᱟᱜ ᱵᱚ ᱥᱮᱴᱮᱨᱮᱱᱟ᱾ ᱟᱨ ᱱᱩᱠᱩ ᱟᱞᱮ ᱠᱚᱲᱟ ᱠᱚ ᱡᱚᱛᱚ᱾ ᱟᱨ ᱛᱮᱦᱮᱧ ᱫᱚ ᱱᱟᱦᱟᱜ 25 ᱰᱤᱥᱮᱢᱵᱚᱨ, ᱦᱟᱯᱮ ᱫᱟᱬᱟ ᱧᱚᱜᱮᱭᱟᱞᱮ ᱰᱮᱢ ᱠᱚ ᱛᱟᱵᱚᱱ᱾ ᱟᱨ ᱱᱩᱠᱩ ᱟᱞᱮ ᱡᱚᱛᱚ, ᱟᱞᱮ ᱴᱤᱢ, ᱟᱞᱮ ᱠᱚᱲᱟ ᱠᱚ ᱠᱟᱱᱟᱞᱮ᱾ ᱢᱟᱥᱮ ᱫᱚ ᱠᱚᱭᱚᱜ ᱧᱚᱜ ᱢᱟ᱾ ᱠᱚᱲᱟ ᱠᱚ᱾ ᱮᱠᱫᱚᱢ᱾ ᱦᱟᱱᱛᱮ ᱱᱟᱦᱟᱜ ᱤᱥᱤᱱ ᱵᱟᱥᱟᱝ ᱫᱚ ᱪᱟᱹᱞᱩ ᱟᱠᱟᱱᱟ ᱛᱟᱵᱚ, ᱟᱞᱮ ᱫᱚ ᱦᱟᱯᱮ ᱞᱮ ᱫᱟᱬᱟ ᱧᱚᱜᱮᱜᱼᱟ᱾ ᱜᱟᱛᱮ ᱠᱚ, ᱯᱩᱨᱟᱹ ᱪᱮᱛᱟᱱ ᱞᱮ ᱫᱮᱡ ᱮᱱᱟ ᱱᱟᱦᱟᱜ ᱰᱮᱢ᱾ ᱱᱚᱣᱟ ᱜᱮ ᱱᱟᱦᱟᱜ ᱛᱟᱵᱚᱱ ᱥᱩᱞᱟᱹᱭᱯᱟᱲ ᱰᱮᱢ ᱫᱚ᱾ ᱟᱨ ᱱᱮᱜᱼᱮ ᱱᱤᱝᱠᱟᱹ ᱜᱮ ᱠᱚᱲᱟ ᱠᱚᱠᱚ ᱵᱷᱤᱲ ᱟᱠᱟᱱᱟ, ᱯᱮᱲᱟ ᱠᱚ ᱱᱟᱦᱟᱜ, ᱠᱩᱲᱤ ᱠᱚ, ᱯᱮᱲᱟ ᱠᱚ᱾ ᱩᱱᱟᱹᱜ ᱵᱷᱤᱲ ᱩᱛᱟᱹᱨ ᱫᱚ ᱵᱟᱝ, ᱱᱮᱜᱼᱮ ᱱᱤᱝᱠᱟᱹ ᱫᱷᱟᱨᱟ᱾ ᱦᱮᱡ ᱫᱚ ᱱᱟᱦᱟᱜ ᱯᱩᱨᱟᱹ ᱠᱚ ᱦᱮᱡ ᱟᱠᱟᱱᱟ, ᱞᱟᱛᱟᱨ ᱥᱮᱫ ᱫᱚ ᱯᱩᱨᱟᱹ ᱜᱮ ᱢᱮᱱᱟᱜ ᱟᱠᱟᱫ ᱠᱚᱣᱟ᱾ ᱟᱨ ᱪᱮᱛᱟᱱ ᱫᱚ ᱱᱤᱝᱠᱟᱹ ᱫᱷᱟᱨᱟ ᱠᱚ ᱨᱟᱠᱟᱵ ᱟᱠᱟᱱᱟ ᱱᱤᱛᱚᱜ ᱫᱚ ᱱᱟᱦᱟᱜ ᱛᱟᱵᱚᱱ, ᱦᱮᱸ ᱪᱮ᱾ ᱦᱟᱯᱮ ᱯᱩᱨᱟᱹ ᱱᱤᱛᱚᱜ ᱰᱮᱢ ᱫᱟᱬᱟ ᱦᱩᱭᱩᱜ ᱠᱟᱱᱟ ᱛᱟᱵᱚᱱ᱾ ᱟᱨ ᱱᱚᱛᱮ ᱨᱮ ᱟᱞᱮᱨᱮᱱ ᱠᱚᱲᱟ ᱠᱚ ᱢᱮᱱᱟᱜ ᱟᱠᱟᱫ ᱠᱚᱣᱟ᱾ ᱟᱨ ᱫᱟᱬᱟ ᱫᱟᱬᱟ ᱛᱮᱞᱮ ᱞᱟᱸᱜᱟ ᱜᱚᱫ ᱮᱱᱟ, ᱛᱮᱞᱮ ᱛᱤᱸᱜᱩ ᱵᱟᱲᱟ ᱧᱚᱜ ᱟᱠᱟᱱᱟ᱾ ᱟᱪᱪᱷᱟ ᱰᱟᱠᱛᱟᱨ ᱵᱟᱵᱩ, ᱪᱮᱫ ᱠᱚᱢ ᱞᱟᱹᱭ ᱧᱚᱜᱟ, ᱪᱮᱫ ᱞᱮᱠᱟᱢ ᱵᱩᱡᱷᱟᱹᱣ ᱠᱮᱫᱟ ᱫᱟᱬᱟ ᱵᱟᱲᱟ ᱠᱟᱛᱮ? ᱪᱮᱫ ᱦᱚᱸ ᱵᱟᱝᱟ, ᱨᱟᱹᱥᱠᱟᱹ ᱫᱚ ᱱᱚᱝᱠᱟ ᱨᱟᱹᱥᱠᱟᱹᱧ ᱵᱩᱡᱷᱟᱹᱣᱮᱫᱼᱟ, ᱢᱟᱱᱮ ᱢᱮᱱ ᱦᱚᱸ ᱵᱟᱹᱧ ᱫᱟᱲᱮᱭᱟᱜ ᱠᱟᱱᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ᱾ ᱤᱥᱤᱱ ᱵᱟᱥᱟᱝ ᱦᱚᱸ ᱪᱟᱹᱞᱩ ᱠᱟᱱᱟ, ᱟᱫᱚ ᱟᱞᱮ ᱫᱚ ᱱᱟᱜ ᱞᱮ ᱜᱟᱹᱲᱭᱟᱹ ᱫᱚ ᱵᱟᱝᱟ, ᱜᱟᱹᱲᱭᱟᱹ ᱧᱚᱜᱚᱜ ᱠᱟᱱᱟᱞᱮ, ᱫᱟᱬᱟ ᱵᱟᱲᱟ ᱧᱚᱜ ᱟᱞᱮ ᱜᱚᱴᱟ᱾ ᱢᱮᱱᱟᱜ ᱠᱚᱣᱟ ᱤᱥᱤᱱ ᱦᱚᱲ ᱠᱚ᱾ ᱤᱥᱤᱱ ᱦᱚᱲ ᱱᱟᱜ ᱥᱯᱮᱥᱟᱞ ᱢᱮᱱᱟᱜ ᱟᱠᱟᱫ ᱠᱚᱣᱟ᱾ ᱟᱞᱮ ᱫᱚᱞᱮ ᱮᱱᱡᱚᱭ ᱧᱚᱜᱟ, ᱫᱟᱬᱟ ᱵᱟᱲᱟ ᱧᱚᱜ ᱟᱞᱮ᱾ ᱠᱩᱪᱩ ᱫᱟ, ᱪᱮᱫ ᱞᱮᱠᱟᱢ ᱵᱩᱡᱷᱟᱹᱣᱮᱫᱼᱟ? ᱟᱹᱰᱤ ᱨᱟᱹᱥᱠᱟᱹ ᱵᱩᱡᱷᱟᱹᱜ ᱠᱟᱱᱟ, ᱡᱟᱦᱳ ᱟᱹᱰᱤ ᱫᱤᱱ ᱯᱚᱨᱮ ᱟᱥᱟ ᱠᱩᱠᱢᱩ ᱢᱤᱫᱴᱟᱝ ᱯᱩᱨᱟᱹᱣ ᱮᱱᱟ᱾ ᱦᱮᱸ᱾ ᱥᱩᱞᱟᱹᱭᱯᱟᱲ ᱧᱮᱞ ᱞᱟᱹᱜᱤᱫ ᱛᱮ᱾ ᱦᱮᱸ᱾ ᱡᱟᱦᱳ ᱦᱮᱡ ᱥᱮᱴᱮᱨ ᱟᱠᱟᱱᱟ᱾ ᱦᱮᱡ ᱮᱱᱟ ᱵᱚᱱ ᱵᱟᱪᱮ, ᱨᱟᱹᱥᱠᱟᱹ ᱵᱩᱡᱷᱟᱹᱜ ᱠᱟᱱᱟ᱾ ᱪᱮᱫ ᱞᱮᱠᱟ ᱵᱤᱱ ᱵᱩᱡᱷᱟᱹᱣᱟ ᱟᱹᱵᱤᱱ? ᱨᱟᱹᱥᱠᱟᱹ ᱵᱩᱡᱷᱟᱹᱜ ᱠᱟᱱᱟ ᱪᱮ? ᱟᱹᱞᱤᱧ ᱢᱟ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ, ᱦᱚᱲ ᱠᱚ ᱧᱮᱞ ᱛᱮᱜᱮ, ᱦᱚᱲ ᱠᱚᱢᱟ ᱟᱹᱰᱤ ᱪᱮᱦᱨᱟ ᱡᱟᱨᱣᱟ ᱟᱠᱟᱱᱟ ᱠᱚ᱾ ᱫᱟᱠᱟ ᱨᱮᱸᱜᱮᱡᱮᱫ ᱵᱤᱱᱟ ᱯᱟᱞᱮ? ᱫᱟᱠᱟ ᱠᱚ ᱨᱮᱸᱜᱮᱡ ᱧᱚᱜᱮᱫ ᱞᱤᱧᱟ, ᱦᱚᱲᱢᱚ ᱠᱚ ᱛᱟᱹᱞᱤᱧ ᱜᱚᱥᱚ ᱜᱮ ᱧᱮᱞᱚᱜ ᱠᱟᱱ ᱫᱚ᱾ ᱴᱷᱤᱠ ᱜᱮᱭᱟ, ᱤᱥᱤᱱᱮᱜᱼᱟ ᱱᱟᱦᱟᱜ ᱠᱚ, ᱡᱚᱢᱟᱵᱚᱱ᱾ ᱡᱚᱛᱚ ᱦᱚᱲ ᱛᱟᱞᱮ ᱚᱱᱠᱟ ᱜᱮ ᱛᱟᱞᱮ ᱧᱮᱞᱚᱜ ᱠᱟᱱᱟ᱾ ᱟᱨ ᱱᱚᱛᱮ ᱨᱮ ᱛᱟᱞᱮ ᱯᱷᱳᱴᱳ ᱠᱤᱱ ᱪᱟᱹᱞᱩ ᱟᱠᱟᱱᱟ᱾ ᱯᱩᱨᱟᱹ ᱛᱟᱞᱮ᱾ ᱱᱚᱰᱮ ᱪᱮᱫ ᱞᱮᱠᱟ ᱠᱷᱚᱵᱚᱨ ᱠᱚ? ᱦᱮᱸ, ᱯᱩᱨᱟᱹ ᱱᱟᱯᱟᱭ ᱜᱮ᱾ ᱱᱟᱯᱟᱭ ᱜᱮ? ᱮᱠᱫᱚᱢ ᱯᱩᱨᱟᱹ᱾ ᱯᱩᱨᱟᱹ ᱮᱱᱡᱚᱭ ᱦᱩᱭᱩᱜ ᱠᱟᱱᱟ ᱪᱮ? ᱯᱩᱨᱟᱹ ᱮᱱᱡᱚᱭ, ᱯᱷᱩᱞ ᱮᱱᱡᱚᱭ᱾ ᱫᱟᱬᱟ ᱵᱟᱲᱟ ᱦᱩᱭ ᱠᱮᱜᱼᱟ᱾ ᱟᱫᱚ ᱟᱫᱷᱟᱱ ᱠᱚᱲᱟ ᱠᱚ ᱵᱟᱞᱮ ᱩᱢ ᱟᱠᱟᱱᱟ ᱛᱚ, ᱮᱱᱠᱷᱟᱱ ᱱᱚᱛᱮ ᱰᱮᱢ ᱥᱮᱫ ᱞᱮ ᱩᱢ ᱧᱚᱜᱚᱜ ᱠᱟᱱᱟ᱾ ᱟᱨ ᱱᱚᱛᱮ ᱨᱮ ᱵᱟᱨ ᱦᱚᱲ ᱠᱤᱱ ᱩᱢᱩᱜ ᱠᱟᱱᱟ ᱛᱟᱞᱮ᱾ ᱢᱟ ᱠᱚᱭᱚᱜ ᱵᱤᱱ ᱩᱢᱩᱜ ᱠᱚᱲᱟ᱾ ᱱᱚᱛᱮ ᱨᱮᱠᱤᱱ ᱩᱢᱩᱜ ᱠᱟᱱᱟ ᱛᱟᱞᱮ᱾ ᱠᱤᱪᱷᱩ ᱟᱹᱰᱤ ᱜᱟᱹᱦᱤᱨ ᱨᱮ ᱵᱚᱞᱚᱭᱮᱱᱟ᱾ ᱱᱚᱛᱮ ᱨᱮᱠᱤᱱ ᱩᱢᱩᱜ ᱠᱟᱱᱟ ᱛᱟᱞᱮ᱾ ᱯᱩᱨᱟᱹ ᱨᱤᱞᱟᱹᱢᱟᱞᱟ ᱰᱮᱢ ᱫᱟᱜ ᱵᱩᱡᱷᱟᱹᱜ ᱠᱟᱱᱟ, ᱨᱟᱹᱥᱠᱟᱹ ᱛᱮ ᱩᱢ ᱜᱮ ᱥᱟᱱᱟ ᱠᱟᱱᱟ᱾ ᱟᱹᱰᱤ ᱪᱮᱦᱨᱟ ᱫᱟᱜ ᱧᱮᱞᱚᱜ ᱠᱟᱱᱟ ᱦᱟᱱᱛᱮ, ᱯᱩᱨᱟᱹ ᱢᱟᱨᱟᱝ ᱰᱮᱢ᱾ ᱯᱩᱨᱟᱹ ᱠᱤᱱ ᱠᱩᱥᱤᱜ ᱠᱟᱱᱟ᱾ ᱟᱹᱰᱤ ᱜᱟᱹᱦᱤᱨ ᱜᱮ ᱱᱚᱰᱮ ᱜᱮ᱾ ᱢᱮᱱᱟᱜ ᱠᱚᱣᱟ ᱦᱟᱱᱛᱮ ᱨᱮ᱾ ᱜᱟᱛᱮ ᱠᱚ, ᱫᱟᱬᱟ ᱵᱟᱲᱟ ᱠᱷᱚᱱ ᱫᱚ ᱦᱮᱡ ᱦᱩᱭᱱᱟ ᱛᱟᱵᱚᱱ᱾ ᱟᱨ ᱱᱚᱰᱮ ᱛᱟᱦᱚᱞᱮ ᱱᱚᱜᱼᱚ ᱱᱚᱝᱠᱟ ᱯᱩᱨᱟᱹ ᱪᱚᱸᱫᱟ ᱤᱥᱤᱱ ᱵᱟᱥᱟᱝ ᱪᱟᱹᱞᱩ ᱟᱠᱟᱱᱟ᱾ ᱟᱨ ᱱᱚᱰᱮ ᱦᱟᱸᱜ ᱤᱥᱤᱱᱚᱜ ᱞᱟᱹᱜᱤᱫ ᱦᱟᱸᱜ ᱤᱥᱤᱱᱚᱜ ᱪᱮᱛᱟᱱ ᱨᱮ ᱢᱮᱱᱟᱜ ᱟᱠᱟᱜᱼᱟ᱾ ᱟᱨ ᱱᱤᱛᱚᱜ ᱫᱚ ᱫᱮᱞᱟ ᱯᱟᱨᱠ ᱥᱮᱫ ᱵᱚ ᱫᱟᱬᱟ ᱟᱹᱜᱩ ᱧᱚᱜ ᱞᱮᱜᱮ᱾ ᱱᱟᱦᱟᱜ ᱛᱟᱵᱚᱱ ᱤᱥᱤᱱ ᱵᱟᱥᱟᱝ ᱦᱩᱭᱱᱟ, ᱱᱤᱛᱚᱜ ᱡᱚᱢ ᱞᱮ ᱪᱷᱩᱴᱟᱹᱣ ᱠᱟᱱᱟ ᱛᱟᱵᱚᱱ᱾ ᱟᱨ ᱟᱹᱭᱩᱵ ᱤᱫᱤ ᱜᱚᱫ ᱮᱱᱟ ᱱᱟᱦᱟᱜ ᱱᱟᱥᱮ ᱱᱟᱥᱮ ᱫᱚ, ᱚᱱᱠᱟ ᱵᱟᱭ ᱧᱮᱞ ᱫᱷᱟᱨᱟᱜ ᱠᱟᱱᱟ ᱠᱮᱢᱨᱟ ᱠᱚ᱾ ᱟᱨ ᱱᱚᱛᱮ ᱨᱮ ᱠᱚᱲᱟ ᱠᱚ ᱪᱷᱩᱴᱟᱹᱣ ᱠᱟᱱᱟ ᱠᱚ᱾ ᱟᱨ ᱱᱤᱛᱚᱜ ᱫᱚ ᱡᱚᱢ ᱵᱟᱲᱟ ᱦᱩᱭ ᱠᱟᱛᱮ ᱥᱤᱫᱷᱟᱹ ᱚᱲᱟᱜ ᱥᱮᱫ ᱜᱮ ᱪᱟᱞᱟᱣ ᱦᱩᱭᱩᱜᱼᱟ᱾ ᱱᱤᱛᱚᱜ ᱫᱚ ᱟᱹᱭᱩᱵ ᱮᱱᱟ ᱛᱟᱵᱚᱱ, ᱚᱠᱛᱚ ᱵᱟᱹᱱᱩᱜ ᱟᱠᱟᱫᱼᱟ᱾ ᱟᱨ ᱢᱩᱪᱟᱹᱫ ᱨᱮᱢᱟ ᱥᱟᱱᱟᱢ ᱠᱚᱜᱮ ᱥᱟᱹᱜᱩᱱ ᱡᱚᱦᱟᱨ, ᱱᱮᱠᱥᱴ ᱵᱷᱤᱰᱤᱭᱳ ᱨᱮᱵᱚᱱ ᱧᱟᱯᱟᱢᱟ᱾